ᱯᱟᱹᱪᱷᱞᱟᱹ ᱧᱚᱜ ᱢᱮᱥᱮ ᱵᱟᱹᱵᱩ᱾ ᱞᱟᱹᱭ ᱢᱮ, ᱟᱵᱚ ᱟᱹᱜᱤᱨ ᱢᱮᱱᱟᱜ ᱫᱚ ᱱᱩᱭ ᱞᱟᱦᱟ ᱨᱮ ᱪᱟᱞᱟᱜ ᱠᱟᱱᱟᱭ᱾ ᱤᱥ, ᱤᱥ, ᱤᱥ᱾ ᱚᱠᱟ ᱞᱮᱠᱟ ᱦᱩᱭᱱᱟ ᱱᱚᱣᱟ ᱫᱚ? ᱦᱮᱸ? ᱥᱩᱫᱩᱢ᱾ ᱡᱮᱢ, ᱡᱮᱢ, ᱡᱮᱢ᱾ ᱪᱮᱫ ᱠᱟᱱᱟ? ᱵᱟᱝ ᱠᱟᱱᱟ᱾ ᱠᱮᱢᱮᱨᱟ ᱛᱮ᱾ ᱳᱭ ᱛᱚ ᱠᱩᱥᱤᱭᱮᱱᱟ᱾ ᱢᱟᱢᱚᱭ ᱦᱚᱲ ᱟᱲᱮ ᱢᱮ, ᱟᱢ ᱢᱟᱢᱚ ᱫᱚ ᱦᱟᱸᱜ᱾ ᱱᱚᱣᱟ ᱟᱲᱮ ᱢᱮ, ᱟᱢ ᱱᱚᱜᱼᱚ ᱱᱟ ᱟᱲᱮ ᱨᱮ ᱛᱟᱦᱮᱱ ᱢᱮ᱾ ᱚᱱᱮ ᱱᱚᱣᱟ ᱥᱟᱨ ᱛᱟᱦᱮᱱ ᱢᱮ, ᱱᱚᱣᱟ ᱥᱟᱨ ᱛᱟᱦᱮᱱ ᱢᱮ᱾ ᱟᱹᱜᱩᱭ ᱢᱮ ᱛᱚ᱾ ᱠᱟᱸᱰᱟ ᱢᱮᱱᱟᱜ ᱜᱮ᱾ ᱚᱱᱟ ᱵᱷᱤᱛᱨᱤ ᱛᱟᱦᱮᱸ ᱦᱚᱪᱚ ᱠᱤᱱᱟ, ᱟᱢ ᱫᱚ ᱥᱟᱯᱟᱵ ᱠᱚ ᱫᱟᱜ ᱤᱫᱤᱭᱟ ᱠᱤᱱ᱾ ᱟᱹᱰᱤ ᱰᱷᱮᱨ ᱫᱟᱜ ᱫᱚ ᱛᱷᱚᱲᱟ ᱛᱷᱚᱲᱟ ᱜᱮ᱾ ᱛᱷᱚᱲᱟ ᱛᱷᱚᱲᱟ ᱜᱮ᱾ ᱱᱟᱥᱮ ᱱᱟᱥᱮ᱾ ᱛᱷᱚᱲᱟ ᱛᱷᱚᱲᱟ᱾ ᱟᱢ ᱵᱟᱹᱵᱩ ᱥᱟᱵ ᱢᱮ, ᱚᱱᱟ ᱜᱮ ᱦᱮᱱᱟᱜ ᱞᱮᱠᱟ ᱫᱩᱞ ᱧᱚᱜ ᱵᱟᱹᱵᱩ ᱢᱮ᱾ ᱟᱹᱰᱤ ᱰᱷᱮᱨ ᱫᱟᱜ ᱫᱚ ᱵᱟᱝ ᱞᱟᱜᱟᱜᱼᱟ, ᱛᱷᱚᱲᱟ ᱛᱷᱚᱲᱟ᱾ ᱦᱮᱸ᱾ ᱵᱟᱝ ᱫᱩᱞ ᱰᱟᱹᱵᱽᱨᱟᱹ ᱜᱚᱫ ᱠᱟᱭᱟ᱾ ᱢᱮ ᱯᱟᱭᱨᱟᱜ ᱜᱮ᱾ ᱟᱞᱚᱢ ᱵᱚᱛᱚᱨ ᱦᱚᱪᱚᱭᱮᱭᱟ ᱞᱟᱦᱟ ᱠᱷᱚᱡ ᱫᱚ᱾ ᱵᱟᱵᱞᱟ, ᱪᱟᱞᱟᱜ ᱢᱮ᱾ ᱴᱷᱤᱠ ᱜᱮᱭᱟ, ᱴᱷᱤᱠ ᱜᱮᱭᱟ᱾ ᱟᱹᱰᱤ ᱨᱤᱸᱜᱟᱹᱣ, ᱟᱹᱰᱤ ᱛᱟᱹᱯᱤᱥ ᱟᱹᱭᱠᱟᱹᱜ ᱠᱟᱱ ᱫᱚ, ᱟᱨᱮ ᱨᱮ᱾ ᱦᱟᱯᱮ ᱯᱟᱹᱥᱤᱨᱮᱫ ᱯᱮᱭᱟ᱾ ᱢᱟ ᱚᱸᱰᱮ, ᱟᱪᱪᱷᱟ, ᱚᱱᱟ ᱵᱮᱰᱨᱩᱢ ᱨᱮᱜᱮ ᱥᱮ ᱚᱲᱟᱜ ᱢᱮ᱾ ᱟᱨᱮᱢ ᱵᱮᱥ ᱩᱛᱟᱹᱨᱚᱜᱼᱟ᱾ ᱴᱷᱤᱠ, ᱪᱷᱟᱯᱟ ᱥᱟᱹᱲᱤ᱾ ᱦᱟᱞᱠᱟ ᱦᱟᱞᱠᱟ᱾ ᱚᱠᱟ ᱥᱮᱫ ᱥᱟᱭᱤᱰ ᱠᱟᱱᱟ, ᱚᱸᱰᱮ ᱢᱚᱡᱽ ᱜᱤᱧ ᱨᱚᱲ᱾ ᱱᱚᱭᱟ ᱞᱟᱹᱴᱩ ᱠᱤᱱ ᱜᱮᱠᱤᱱ ᱛᱟᱭᱱᱚᱢ ᱱᱟ᱾ ᱞᱟᱹᱴᱩ ᱠᱤᱱ ᱠᱤᱱ ᱛᱟᱭᱱᱚᱢ ᱱᱟ, ᱠᱟᱹᱴᱤᱡ ᱠᱚᱠᱚ ᱞᱟᱦᱟᱭᱮᱱᱟ᱾ ᱟᱹᱰᱤ ᱢᱩᱥᱠᱤᱞ᱾ ᱫᱩᱞ ᱡᱚᱱᱚᱜ ᱵᱮᱞᱟ ᱨᱮ᱾ ᱫᱩᱞ ᱡᱚᱱᱚᱜ ᱵᱮᱞᱟ ᱵᱮᱥ᱾ ᱫᱮᱭᱟ ᱫᱚ ᱫᱮᱭᱟ ᱨᱮ᱾